ᱥᱟᱨᱟᱭᱠᱮᱞᱟ, ᱚᱱᱩᱥᱩᱪᱤᱛ ᱡᱚᱱᱡᱟᱛᱤ, ᱥᱨᱤ ᱪᱟᱢᱯᱟᱭ ᱥᱚᱨᱮᱱ᱾ मैं ᱤᱧ ᱪᱟᱢᱯᱟᱹᱭ ᱥᱚᱨᱮᱱ, ᱚᱠᱚᱭ ᱫᱚ ᱵᱤᱫᱷᱟᱱ ᱥᱚᱵᱷᱟ ᱨᱮᱱ ᱨᱟᱹᱥᱠᱟᱹᱧ ᱵᱟᱪᱷᱟᱣ ᱟᱠᱟᱱ ᱢᱟᱨᱟᱝ ᱵᱩᱨᱩ ᱧᱩᱛᱩᱢ ᱛᱮᱧ ᱫᱮᱵᱚᱜ ᱠᱟᱱᱟ, ᱥᱟᱹᱨᱤ ᱥᱟᱱᱚᱛ ᱛᱮ ᱜᱚᱜ ᱮᱫ ᱠᱟᱱᱟ ᱡᱮ ᱟᱹᱱ ᱞᱮᱠᱟᱛᱮ ᱜᱚᱴᱷᱚᱱ ᱟᱠᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱥᱟᱹᱨᱤ ᱢᱟᱱᱚᱛ ᱟᱨ ᱯᱟᱹᱛᱭᱟᱹᱣ ᱤᱧ ᱫᱚᱦᱚᱭᱟ᱾ ᱤᱧ ᱵᱷᱟᱨᱚᱛ ᱨᱮᱭᱟᱜ ᱯᱨᱚᱵᱷᱩᱛᱟ ᱟᱨ ᱚᱠᱷᱚᱱᱰᱚᱛᱟ ᱥᱟᱶᱟᱭ ᱫᱚᱦᱚᱭᱟ ᱟᱨ ᱚᱠᱟ ᱦᱩᱫᱟᱹ ᱤᱧ ᱟᱛᱟᱝ ᱞᱟᱹᱜᱤᱫᱚᱜ ᱠᱟᱱ, ᱚᱱᱟ ᱨᱮᱭᱟᱜ ᱫᱟᱭᱤᱛᱛᱚ ᱢᱟᱱᱚᱛ ᱥᱟᱞᱟᱜ ᱤᱧ ᱯᱩᱨᱟᱹᱣᱟ᱾ विधानसभा निर्वाचन क्षेत्र संख्या 53, मझगांव, विधानसभा निर्वाचन क्षेत्र संख्या 45, घाटशिला, अनुसूचित जनजाति, श्री रामदास सोरेन। मैं ᱤᱧ ᱨᱟᱢᱫᱟᱥ ᱥᱚᱨᱮᱱ, ᱚᱠᱚᱭ ᱫᱚ ᱵᱤᱫᱷᱟᱱ ᱥᱚᱵᱷᱟ ᱨᱮᱱ ᱨᱟᱹᱥᱤᱭᱟᱱ ᱵᱟᱪᱷᱟᱣ ᱟᱠᱟᱱ ᱪᱟᱸᱫᱚ ᱵᱟᱵᱟ ᱧᱩᱛᱩᱢ ᱛᱮ ᱫᱤᱵᱚᱠ ᱠᱟᱱᱟ, ᱥᱟᱹᱨᱤ ᱥᱟᱱᱟᱛᱤᱧ ᱜᱚᱜᱮᱫ ᱠᱟᱱᱟ ᱡᱮ ᱟᱹᱱ ᱞᱮᱠᱟᱛᱮ ᱜᱚᱴᱷᱚᱱ ᱟᱠᱟᱱ ᱵᱷᱟᱨᱚᱛ ᱨᱮᱱᱟᱜ ᱥᱚᱝᱵᱤᱫᱷᱟᱱ ᱨᱮᱭᱟᱜ ᱥᱟᱹᱨᱤ ᱢᱟᱱᱚᱛ ᱟᱨ ᱯᱟᱹᱛᱭᱟᱹᱣ ᱤᱧ ᱫᱚᱦᱚᱭᱟ᱾ ᱤᱧ ᱵᱷᱟᱨᱚᱛ ᱨᱮᱭᱟᱜ ᱯᱨᱚᱵᱷᱩᱛᱟ ᱟᱨ ᱚᱠᱷᱚᱱᱰᱚᱛᱟ ᱥᱟᱶ ᱫᱚᱦᱚᱭᱟ ᱟᱨ ᱚᱠᱟ ᱦᱩᱫᱟᱹ ᱤᱧ ᱟᱛᱟᱝ ᱞᱟᱹᱜᱤᱫᱚᱜ ᱠᱟᱱ, ᱚᱱᱟ ᱨᱮᱱᱟᱜ ᱫᱟᱭᱤᱛᱛᱚ ᱠᱚ ᱥᱟᱞᱟᱜ ᱤᱧ ᱫᱚᱦᱚᱭᱟ᱾ विधानसभा निर्वाचन क्षेत्र संख्या 4, लिट्टीपाड़ा, अनुसूचित जनजाति, श्री हेमलाल मुर्मू। मैं ᱦᱮᱢᱞᱟᱞ ᱢᱩᱨᱢᱩ, ᱚᱠᱚᱭ ᱫᱚ ᱵᱤᱫᱷᱟᱱ ᱥᱚᱵᱷᱟ ᱨᱮᱱ ᱨᱟᱹᱥᱤᱭᱟᱹᱧ ᱵᱟᱪᱷᱟᱣ ᱦᱚᱪᱚ ᱟᱠᱟᱱ ᱪᱟᱸᱫᱚ ᱵᱟᱵᱟ ᱧᱩᱛᱩᱢ ᱛᱮᱧ ᱫᱤᱵᱩᱜ ᱠᱟᱱᱟ᱾ ᱥᱟᱹᱨᱤ ᱥᱟᱱᱟᱛᱤᱧ ᱜᱚᱜ ᱮᱫ ᱠᱟᱱᱟ ᱡᱮ ᱟᱹᱱ ᱞᱮᱠᱟᱛᱮ ᱜᱚᱴᱷᱚᱱ ᱟᱠᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱥᱟᱹᱨᱤ ᱢᱟᱱᱚᱛ ᱟᱨ ᱯᱟᱹᱛᱭᱟᱹᱣᱤᱧ ᱫᱚᱦᱚᱭᱟ᱾ ᱤᱧ ᱵᱷᱟᱨᱚᱛ ᱨᱮᱭᱟᱜ ᱯᱨᱚᱵᱷᱩᱛᱟ ᱟᱨ ᱚᱠᱷᱚᱸᱰᱛᱟᱧ ᱥᱟᱶᱦᱟ ᱫᱚᱦᱚᱭ ᱟᱨ ᱚᱠᱟ ᱦᱩᱫᱟᱹᱧ ᱟᱛᱟᱝ ᱞᱟᱹᱜᱤᱫ ᱚᱱᱟ ᱫᱚ ᱠᱟᱱ, ᱚᱱᱟ ᱨᱮᱭᱟᱜ ᱫᱟᱭᱤᱠ ᱠᱚ ᱢᱟᱱᱚᱛ ᱥᱟᱞᱟᱜ ᱤᱧ ᱯᱩᱨᱟᱹᱣᱟ᱾